ᱟᱹᱫᱤᱢ ᱠᱚᱣᱟᱜ ᱥᱚᱥᱟᱥᱚᱱ ᱵᱮᱵᱚᱥᱛᱟ ᱫᱚ ᱥᱚᱥᱚᱱ ᱨᱮᱱᱟᱝ ᱨᱩᱯ ᱠᱟᱱᱟ ᱢᱮᱱᱛᱮ ᱥᱟᱞᱠᱷᱟᱱ ᱢᱩᱨᱢᱩᱭ ᱢᱮᱱ ᱦᱚᱪᱚ ᱟᱠᱟᱫᱼᱟ᱾ 19 ᱚᱜᱚᱥᱴ ᱦᱤᱞᱳᱜ ᱱᱚᱨᱮᱱᱫᱨᱚ ᱢᱳᱫᱤ ᱢᱤᱫ ᱪᱤᱴᱷᱤ ᱚᱞ ᱟᱫᱮᱭᱟᱭ ᱥᱮᱸᱜᱮᱞ ᱚᱵᱷᱤᱡᱟᱱ ᱟᱨ ᱵᱟᱝᱢᱟ ᱥᱟᱞᱠᱷᱟᱱ ᱢᱩᱨᱢᱩ, ᱟᱨ ᱚᱱᱟ ᱨᱮᱜᱮ ᱚᱞ ᱟᱠᱟᱫᱼᱟᱭ, ᱟᱹᱫᱤᱵᱟᱹᱥᱤ ᱠᱚᱣᱟᱜ ᱥᱚᱥᱟᱥᱚᱱ ᱵᱮᱵᱚᱥᱛᱟ ᱫᱚ ᱢᱤᱫ ᱥᱚᱥᱚᱱ ᱨᱮᱱᱟᱝ ᱨᱩᱯ ᱠᱟᱱᱟ ᱢᱮᱱᱛᱮᱭ ᱞᱟᱹᱭ ᱦᱚᱪᱚ ᱟᱠᱟᱫᱼᱟ᱾ ᱟᱨᱦᱚᱸᱭ ᱞᱟᱹᱭ ᱦᱚᱪᱚ ᱟᱠᱟᱫ ᱫᱚ, ᱡᱟᱦᱟᱸᱭ ᱢᱟᱹᱡᱷᱤ ᱢᱮᱱᱟᱜ ᱠᱚᱣᱟ, ᱱᱩᱠᱩ ᱫᱚ ᱚᱥᱤᱠᱷᱤᱛ ᱢᱟᱹᱡᱷᱤ ᱠᱟᱱᱟ ᱠᱚ ᱟᱨ ᱵᱟᱝᱢᱟ ᱥᱚᱝᱵᱤᱫᱷᱟᱱ ᱨᱮᱱᱟᱝ ᱪᱮᱫ ᱦᱚᱸ ᱵᱟᱝ ᱠᱚ ᱵᱟᱲᱟᱭᱟ ᱟᱨ ᱱᱩᱠᱩ ᱫᱚ ᱵᱩᱞ ᱢᱟᱛᱟᱞ ᱢᱟᱹᱡᱷᱤ ᱠᱟᱱᱟ ᱠᱚ᱾ ᱥᱟᱶᱛᱮ ᱡᱟᱦᱟᱸ ᱱᱚᱰᱮ ᱚᱱᱱᱭᱟᱭ ᱚᱛᱛᱟᱪᱟᱨ ᱦᱩᱭᱩᱜ ᱠᱟᱱᱟ, ᱱᱚᱣᱟ ᱱᱚᱰᱮ ᱠᱚ ᱥᱟᱹᱜᱩᱱ ᱫᱟᱨᱟᱢᱮᱜᱼᱟ ᱢᱮᱱᱛᱮᱭ ᱞᱟᱹᱭ ᱦᱚᱪᱚ ᱟᱠᱟᱫᱼᱟ ᱚᱱᱟ ᱪᱤᱴᱷᱤ ᱨᱮ᱾ ᱚᱱᱟ ᱪᱤᱴᱷᱤ ᱨᱮᱱᱟᱝ 5 ᱱᱚᱢᱵᱚᱨ ᱯᱚᱭᱮᱱᱴ ᱨᱮ ᱚᱞ ᱟᱠᱟᱫ ᱫᱚ, ᱡᱩᱜᱽ ᱡᱩᱜᱽ ᱠᱷᱚᱱ ᱱᱚᱣᱟ ᱥᱩᱥᱟᱥᱚᱱ ᱵᱮᱵᱚᱥᱛᱟ ᱫᱚ ᱪᱟᱹᱞᱩ ᱟᱹᱜᱩ ᱟᱠᱟᱱᱟ, ᱡᱟᱦᱟᱸ ᱨᱮᱫᱚ ᱵᱚᱝᱥᱟᱱᱩᱜᱚᱛ ᱦᱚᱸ ᱢᱮᱱᱟᱜ ᱟᱠᱟᱫᱟ᱾ ᱟᱨ ᱚᱸᱰᱮ ᱢᱮᱱ ᱟᱠᱟᱫ ᱫᱚ ᱥᱚᱝᱵᱤᱫᱷᱟᱱ ᱦᱚᱸ ᱪᱮᱫ ᱦᱚᱸ ᱵᱟᱠᱚ ᱵᱟᱲᱟᱭ ᱟᱠᱟᱫᱼᱟ ᱪᱮ ᱱᱩᱠᱩ ᱫᱚ ᱱᱟᱥᱟ ᱠᱷᱳᱨ ᱠᱟᱱᱟ ᱠᱚ᱾ ᱟᱨ ᱟᱹᱛᱩ ᱨᱮ, ᱥᱚᱢᱟᱡᱽ ᱨᱮ ᱪᱮ ᱰᱟᱭᱤᱱ ᱯᱨᱚᱛᱷᱟ, ᱚᱱᱫᱷᱚᱵᱤᱥᱣᱟᱥ, ᱱᱟᱥᱟ ᱯᱟᱱ, ᱤᱨᱥᱟ, ᱢᱚᱦᱤᱞᱟ ᱵᱤᱨᱳᱫᱷᱤ ᱢᱟᱱᱥᱤᱠᱛᱟ, ᱦᱟᱺᱰᱤᱭᱟ ᱫᱟᱨᱩ, ᱪᱟᱠᱷᱱᱟ ᱢᱮ ᱵᱷᱳᱴ ᱠᱷᱟᱹᱨᱤᱫ ᱵᱤᱠᱨᱤ, ᱡᱩᱨᱢᱟᱱᱟ, ᱡᱟᱦᱟᱸ ᱫᱚ ᱵᱚᱦᱤᱥᱠᱟᱨ ᱵᱚ ᱢᱮᱱᱮᱜᱼᱟ, ᱦᱟᱵᱤ ᱦᱮ, ᱢᱟᱱᱮ ᱱᱚᱣᱟ ᱠᱚ ᱡᱮᱛᱮ ᱚᱸᱰᱮ ᱢᱮᱱᱟᱜ ᱟᱠᱟᱫᱟ᱾ और ये सुशासन व्यवस्था शोषण का रूप लेते हुए अन्याय अत्याचार को बढ़ाने का काम कर रहा है, ᱴᱷᱟᱹᱣᱠᱟᱹᱭ ᱚᱞ ᱟᱠᱟᱫᱼᱟ, ᱡᱟᱦᱟᱸ ᱨᱮᱫᱚ ᱥᱟᱞᱠᱷᱟᱱ ᱢᱩᱨᱢᱩᱣᱟᱜ ᱫᱚᱥᱛᱚᱠᱷᱚᱛ ᱦᱚᱸ ᱢᱮᱱᱟᱜᱼᱟ ᱞᱟᱛᱟᱨ ᱨᱮ, ᱡᱟᱦᱟᱸ ᱫᱚ ᱟᱯᱮ ᱯᱮ ᱯᱟᱲᱦᱟᱣ ᱫᱟᱲᱮᱭᱟᱜ ᱠᱟᱱ ᱜᱮᱭᱟ ᱱᱚᱣᱟ ᱥᱠᱨᱤᱱ ᱪᱮᱛᱟᱱ ᱠᱷᱚᱱ᱾ ᱚᱱᱠᱟᱜᱮ ᱢᱟᱲᱟᱝ ᱢᱤᱫ ᱪᱤᱴᱷᱤ ᱚᱞ ᱞᱮᱜᱼᱟ, ᱡᱟᱦᱟᱸ ᱫᱚ ᱨᱟᱥᱴᱨᱚᱯᱚᱛᱤ ᱚᱞ ᱟᱫᱮ ᱛᱟᱦᱮᱸᱫ, ᱚᱱᱟ ᱨᱮᱦᱚᱸᱭ ᱞᱟᱹᱭ ᱦᱚᱪᱚ ᱞᱮᱜᱼᱟ ᱴᱷᱟᱹᱣᱠᱟᱹ ᱥᱟᱺᱦᱤᱡ ᱫᱚ ᱥᱚᱛᱤ ᱯᱨᱚᱛᱷᱟ ᱠᱷᱚᱱ ᱦᱚᱸ ᱵᱷᱚᱭᱚᱝᱠᱚᱨ ᱜᱮᱭᱟ ᱥᱩᱥᱟᱥᱚᱱ ᱵᱮᱵᱚᱥᱛᱷᱟ ᱫᱚ ᱢᱮᱱᱛᱮ᱾ ᱛᱚ ᱱᱚᱣᱟ ᱠᱚ ᱤᱫᱤ ᱠᱟᱛᱮᱫ ᱜᱮ ᱢᱟᱹᱡᱷᱤ ᱠᱚᱣᱟᱜ ᱪᱮ ᱯᱟᱨᱜᱟᱱᱟ ᱠᱚᱣᱟᱜ ᱨᱤᱭᱮᱠᱥᱚᱱ ᱵᱟᱝ ᱦᱮᱡ ᱟᱠᱟᱱᱟ᱾ ᱱᱚᱣᱟ ᱜᱮ ᱧᱮᱞ ᱨᱮᱱᱟᱜ ᱛᱟᱦᱮᱱᱟ ᱫᱚ ᱪᱮᱫ ᱨᱤᱭᱮᱠᱥᱚᱱ ᱠᱚ ᱮᱢᱮᱜᱼᱟ ᱢᱮᱱᱛᱮ᱾